ᱛᱮ ᱛᱩᱧ ᱜᱚᱡ ᱠᱮᱫᱮᱭᱟ ᱢᱤᱫᱴᱮᱱ ᱢᱟᱨᱟᱝ ᱯᱩᱞᱤᱥ, ᱡᱟᱦᱟᱸ ᱫᱚ᱾ ᱛᱚᱵᱮ ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ ᱡᱟᱦᱟᱸ ᱫᱚ ᱫᱤᱱᱮᱥ ᱢᱩᱨᱢᱩ ᱟᱭᱟᱜ ᱡᱤᱱᱫᱮᱜᱤ ᱨᱮᱭᱟᱜ ᱪᱮᱫ᱾ ᱫᱤᱱᱮᱥ ᱢᱩᱨᱢᱩᱣᱟᱜ ᱵᱷᱤᱰᱤᱭᱳ ᱫᱮᱞᱟ ᱵᱚᱱ ᱧᱮᱞ ᱠᱟᱜ ᱞᱮᱜᱮ, ᱪᱮᱫ ᱞᱮᱠᱟ ᱩᱱᱤ ᱫᱟᱨᱚᱜᱟᱭ ᱟᱜᱼᱥᱟᱨ ᱛᱮ ᱛᱩᱧ ᱠᱮᱫᱮᱭᱟ᱾ ᱥᱤᱥᱤᱴᱤᱵᱷᱤ ᱨᱮ ᱱᱚᱣᱟ ᱜᱮ ᱛᱟᱦᱮᱸ, ᱱᱚᱣᱟ ᱵᱷᱤᱰᱤᱭᱳ ᱵᱚᱱ ᱧᱮᱞ ᱠᱟᱜ ᱞᱮᱜᱮ᱾ ᱛᱩᱧ ᱜᱚᱡ ᱠᱟᱫᱮᱭᱟ, ᱚᱱᱟ ᱦᱚᱸ ᱟᱜᱼᱥᱟᱨ ᱛᱮ᱾ ᱛᱚ ᱪᱮᱫ ᱠᱷᱟᱹᱛᱤᱨ ᱮ ᱛᱩᱧ ᱜᱚᱡ ᱠᱮᱫᱮᱭᱟ, ᱫᱮᱞᱟ ᱚᱱᱟ ᱠᱚ ᱵᱚᱱ ᱵᱟᱲᱟᱭ ᱠᱟᱜ ᱞᱮᱜᱮ᱾ ᱡᱟᱦᱟᱸ ᱫᱚ ᱫᱤᱱᱮᱥ ᱢᱩᱨᱢᱩ ᱢᱤᱫᱴᱮᱡ ᱨᱮᱞᱣᱮ ᱨᱮ ᱠᱟᱹᱢᱤ ᱠᱟᱱ ᱛᱟᱦᱮᱸᱫ ᱥᱮ ᱱᱚᱠᱨᱤ ᱠᱟᱱ ᱛᱟᱦᱮᱸᱫ, ᱚᱸᱰᱮ ᱠᱷᱚᱱ 200 ᱴᱟᱠᱟ ᱠᱷᱟᱹᱛᱤᱨ ᱛᱮ ᱩᱱᱤ ᱠᱚ ᱯᱷᱟᱥᱟᱣ ᱠᱮᱫᱮᱭᱟ ᱟᱨ ᱚᱱᱟ ᱱᱚᱠᱨᱤ ᱠᱷᱚᱱ ᱠᱚ ᱚᱪᱚᱜ ᱠᱮᱫᱮᱭᱟ᱾ ᱛᱚ ᱚᱱᱟ ᱱᱚᱠᱨᱤ ᱧᱟᱢ ᱞᱟᱹᱜᱤᱫ ᱛᱮ ᱫᱤᱱᱮᱥ ᱢᱩᱨᱢᱩ ᱫᱚ ᱟᱹᱰᱤ ᱜᱮ ᱠᱳᱥᱤᱥ ᱠᱮᱫᱟ ᱟᱨ ᱨᱮᱦᱚᱸᱭ ᱞᱟᱹᱲᱦᱟᱹᱭ ᱞᱮᱱᱟ ᱱᱚᱣᱟ ᱵᱟᱵᱚᱫ ᱛᱮ, ᱟᱭᱟᱜ ᱱᱚᱠᱨᱤ ᱵᱟᱵᱚᱫ ᱛᱮ᱾ ᱟᱨ ᱥᱮ ᱩᱱᱤ ᱴᱷᱮᱡ ᱧᱟᱯᱟᱢᱚᱜ ᱞᱟᱹᱜᱤᱫ ᱦᱚᱸᱭ ᱪᱟᱞᱟᱜ ᱠᱟᱱ ᱛᱟᱦᱮᱸᱜᱼᱟ, ᱢᱮᱱᱠᱷᱟᱱ ᱩᱱᱤ ᱵᱟᱠᱚ ᱧᱟᱯᱟᱢ ᱦᱚᱪᱚᱣᱟᱭ ᱠᱟᱱ ᱛᱟᱦᱮᱸᱜᱼᱟ᱾ ᱩᱱᱤ ᱫᱚ ᱫᱩᱣᱟᱹᱨ ᱛᱤᱭᱟᱹᱜ ᱨᱮᱜᱮ ᱠᱚ ᱰᱷᱮᱠᱟ ᱨᱩᱣᱟᱹᱲ ᱮᱫᱮ ᱠᱟᱱ ᱛᱟᱦᱮᱸᱜᱼᱟ ᱟᱨ ᱩᱱᱤ ᱴᱷᱮᱡ ᱫᱷᱟᱹᱵᱤᱡ ᱵᱟᱠᱚ ᱪᱟᱞᱟᱣ ᱦᱚᱪᱚᱣᱟᱭ ᱠᱟᱱ ᱛᱟᱦᱮᱸᱜᱼᱟ᱾ ᱛᱚ ᱫᱤᱱᱮᱥ ᱢᱩᱨᱢᱩ ᱫᱚ ᱟᱹᱰᱤ ᱫᱩᱠ ᱠᱟᱛᱮ ᱚᱸᱰᱮ ᱠᱷᱚᱱᱮ ᱨᱩᱣᱟᱹᱲ ᱪᱟᱞᱟᱜ ᱠᱟᱱ ᱛᱟᱦᱮᱸᱜᱼᱟ᱾ ᱛᱚ ᱟᱭᱢᱟ ᱫᱷᱟᱣ ᱠᱳᱨᱴ ᱨᱮ ᱞᱟᱹᱲᱦᱟᱹᱭ ᱛᱟᱭᱚᱢ ᱱᱩᱭᱟᱜ ᱱᱚᱠᱨᱤ ᱠᱚ ᱥᱟᱥᱯᱮᱱᱰ ᱠᱮᱫᱮᱭᱟ᱾ ᱛᱚ ᱩᱱᱤ ᱢᱚᱱᱮ ᱨᱮ ᱱᱚᱣᱟ ᱜᱮ ᱫᱚᱦᱚ ᱠᱮᱫᱟ, ᱤᱧ ᱵᱤᱱᱟᱹ ᱵᱟᱹᱲᱤᱡ ᱛᱮ ᱤᱧ ᱱᱚᱣᱟ ᱱᱚᱠᱨᱤ ᱠᱷᱚᱱ ᱯᱮ ᱩᱰᱩᱠ ᱠᱟᱫᱤᱧᱟ, ᱛᱚ ᱡᱟᱦᱟᱸ ᱛᱤᱥ ᱦᱤᱞᱳᱜ ᱥᱮ ᱱᱚᱣᱟ ᱨᱮᱭᱟᱜ ᱵᱟᱫᱞᱟᱧ ᱦᱟᱛᱟᱣ ᱜᱮᱭᱟ᱾ ᱛᱚ ᱩᱱ ᱠᱷᱚᱱ ᱜᱮ ᱟᱡ ᱮ ᱦᱩᱫᱤᱥ ᱠᱮᱫᱟ᱾ ᱛᱚ ᱞᱚᱠᱷᱱᱚᱣ ᱨᱮ ᱩᱱᱤ ᱪᱟᱞᱟᱣ ᱠᱟᱛᱮ ᱟᱜᱼᱥᱟᱨ ᱛᱮ ᱛᱩᱧ ᱠᱮᱫᱮᱭᱟ᱾ ᱛᱚ ᱠᱚᱲᱟᱢ ᱨᱮ ᱛᱩᱧ ᱠᱮᱫᱮᱭᱟ᱾ ᱟᱨ ᱱᱚᱣᱟ ᱠᱟᱛᱷᱟ ᱠᱚᱭ ᱛᱟᱭᱚᱢ ᱛᱮ ᱞᱟᱹᱭ ᱟᱠᱚᱣᱟ᱾ ᱢᱩᱨᱢᱩᱣᱟᱜ ᱵᱷᱤᱰᱤᱭᱳ ᱫᱮᱞᱟ ᱵᱚᱱ ᱧᱮᱞ ᱠᱟᱜ ᱞᱮᱜᱮ, ᱪᱮᱫ ᱞᱮᱠᱟ ᱩᱱᱤ ᱫᱟᱨᱚᱜᱟᱭ ᱟᱜᱼᱥᱟᱨ ᱛᱮ ᱛᱩᱧ ᱠᱮᱫᱮᱭᱟ᱾ ᱥᱤᱥᱤᱴᱤᱵᱷᱤ ᱨᱮ ᱱᱚᱣᱟ ᱠᱮᱫ ᱟᱠᱟᱱ ᱱᱚᱣᱟ ᱵᱷᱤᱰᱤᱭᱳ ᱵᱚᱱ ᱧᱮᱞ ᱠᱟᱜ ᱞᱮᱜᱮ᱾ ᱢᱩᱨᱢᱩ ᱫᱚ ᱵᱤᱦᱟᱨ ᱨᱮᱱ ᱠᱟᱱᱟᱭ ᱟᱨ ᱢᱩᱝᱜᱮᱨ ᱡᱮᱞᱟ, ᱯᱚᱧᱪᱟᱭᱮᱛ ᱫᱚ ᱠᱷᱚᱲᱚᱜᱽᱯᱩᱨ ᱨᱚᱢᱚᱱᱠᱟᱵᱟᱫᱽ ᱟᱨ ᱟᱛᱳ ᱫᱚ ᱨᱟᱨᱳᱰᱤ ᱨᱮᱱ ᱛᱟᱦᱮᱱ ᱣᱟᱞᱟ ᱠᱟᱱᱟᱭ᱾ ᱵᱟᱯᱞᱟ ᱠᱮ ᱵᱟᱫ ᱫᱚ ᱟᱭᱟᱜ ᱱᱟᱹᱭᱦᱟᱹᱨ ᱨᱮ ᱛᱟᱦᱮᱱ ᱠᱟᱱ ᱛᱟᱦᱮᱸᱫ, ᱡᱟᱦᱟᱸ ᱫᱚ ᱦᱟᱨᱠᱷᱩᱸᱰᱟ ᱟᱛᱳ ᱨᱮ ᱛᱟᱦᱮᱱ ᱠᱟᱱ ᱛᱟᱦᱮᱸᱫ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱟᱨᱦᱚᱸ ᱧᱟᱯᱟᱢ ᱠᱟᱱᱟ ᱵᱚᱱ ᱫᱚᱥᱟᱨ ᱵᱷᱤᱰᱤᱭᱳ ᱨᱮ᱾